ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱯᱷᱨᱮᱱᱰ, ᱛᱮᱦᱮᱧ ᱱᱚᱣᱟ ᱵᱷᱤᱰᱤᱭᱳ ᱨᱮ ᱟᱯᱮᱧ ᱞᱟᱹᱭ ᱟᱠᱟᱫ ᱯᱮᱭᱟ, ᱟᱯᱮ ᱥᱠᱨᱤᱱ ᱨᱮᱠᱚᱨᱰ ᱪᱮᱫ ᱞᱮᱠᱟ ᱨᱮ ᱟᱯᱮᱭᱟᱜ ᱢᱳᱵᱟᱭᱤᱞ ᱟᱯᱮ ᱥᱠᱨᱤᱱ ᱨᱮᱠᱚᱨᱰ ᱫᱟᱲᱮᱭᱟᱜᱼᱟ ᱯᱮ, ᱛᱚ ᱵᱮᱥᱴ ᱥᱠᱨᱤᱱ ᱨᱮᱠᱚᱨᱰ ᱛᱮ᱾ ᱟᱨ ᱤᱱᱟᱹ ᱛᱟᱭᱚᱢ ᱟᱨᱜᱮ ᱱᱚᱣᱟ ᱵᱷᱤᱰᱤᱭᱳ ᱨᱮᱜᱮ ᱯᱮ ᱧᱟᱢ ᱫᱟᱲᱮᱭᱟᱜᱼᱟ, ᱞᱟᱹᱭ ᱟᱠᱟᱫ ᱯᱮ ᱱᱚᱣᱟ ᱵᱷᱤᱰᱤᱭᱳ ᱨᱮᱜᱮ᱾ ᱛᱚ ᱟᱯᱮ ᱵᱷᱤᱢᱮᱴ ᱟᱯᱞᱤᱠᱮᱥᱚᱱ ᱟᱯᱮ ᱪᱮᱫ ᱞᱮᱠᱟ ᱨᱮᱯᱮ ᱤᱱᱥᱴᱚᱞᱟ ᱪᱮ ᱰᱟᱣᱩᱱᱞᱳᱰ ᱟᱯᱮ᱾ ᱛᱚ ᱯᱷᱨᱮᱱᱰ, ᱫᱮᱞᱟ ᱟᱵᱚ ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ, ᱮᱸᱰᱮ ᱠᱷᱚᱱ ᱛᱮ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱢᱮ, ᱮᱸᱰᱮ ᱠᱷᱚᱱ ᱛᱮ ᱚᱞ ᱱᱳᱴᱤᱯᱷᱤᱠᱮᱥᱚᱱ ᱨᱮ ᱠᱞᱤᱠ ᱠᱟᱜ ᱢᱟ᱾ ᱯᱷᱨᱮᱱᱰ, ᱱᱚᱝᱠᱟ ᱜᱮ ᱤᱭᱩᱴᱤᱭᱩᱵ ᱨᱤᱞᱮᱴᱮᱰ ᱵᱷᱤᱰᱤᱭᱳ ᱥᱟᱶᱛᱮ ᱴᱤᱯᱥ, ᱴᱨᱤᱠ ᱟᱨ ᱱᱤᱭᱩᱡᱽ ᱟᱯᱰᱮᱴ ᱟᱹᱞᱤᱧ ᱞᱤᱧ ᱟᱹᱜᱩ ᱥᱮᱴᱮᱨᱟ᱾ ᱛᱚ ᱯᱷᱨᱮᱱᱰ, ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱢᱮ᱾ ᱟᱯᱮ ᱡᱟᱦᱟᱸ ᱤᱭᱩᱴᱩᱵᱟᱨ ᱠᱟᱱᱟ ᱯᱮ, ᱠᱨᱤᱭᱮᱴᱚᱨ ᱠᱟᱱᱟ ᱯᱮ, ᱛᱚ ᱟᱯᱮ ᱡᱟᱦᱟᱸ ᱯᱮ ᱠᱨᱤᱭᱮᱴ ᱮᱜᱼᱟ, ᱛᱚ ᱢᱳᱵᱟᱭᱤᱞ ᱛᱮ, ᱢᱳᱵᱟᱭᱤᱞ ᱨᱮᱠᱚᱨᱰᱚᱨ, ᱡᱟᱦᱟᱸ ᱥᱠᱨᱤᱱ ᱨᱮᱠᱚᱨᱰ, ᱟᱯᱮ ᱥᱠᱨᱤᱱ ᱨᱮᱠᱚᱨᱰ ᱥᱟᱱᱟ ᱯᱮᱭᱟ, ᱮᱱᱠᱷᱟᱱ ᱫᱚ ᱥᱠᱨᱤᱱ ᱨᱮᱠᱚᱨᱰ ᱨᱮᱱᱟᱝ ᱟᱹᱞᱤᱧ ᱞᱤᱧ ᱞᱟᱹᱭ ᱟᱠᱟᱫ ᱯᱮᱭᱟ ᱱᱚᱣᱟ ᱵᱷᱤᱰᱤᱭᱳ ᱨᱮ ᱡᱮ ᱚᱠᱟ ᱵᱮᱥᱴ ᱥᱠᱨᱤᱱ ᱨᱮᱠᱚᱨᱰ ᱠᱟᱱᱟ, ᱡᱟᱦᱟᱸ ᱟᱹᱞᱤᱧ ᱞᱤᱧ ᱤᱭᱩᱡᱽ ᱮᱜᱼᱟ᱾ ᱛᱚ ᱤᱱᱟᱹ ᱛᱟᱭᱚᱢ ᱟᱯᱮ ᱛᱚ ᱤᱭᱩᱴᱩᱵ ᱠᱷᱚᱱᱟᱜ ᱵᱷᱤᱰᱤᱭᱳ ᱠᱚ ᱟᱯᱮ ᱰᱟᱣᱩᱱᱞᱳᱰ ᱥᱟᱱᱟ ᱯᱮᱭᱟ, ᱛᱚ ᱟᱯᱮ ᱪᱮᱫ ᱞᱮᱠᱟ ᱨᱮᱯᱮ ᱰᱟᱣᱩᱱᱞᱳᱰᱟ? ᱛᱚ ᱪᱮᱫ ᱞᱮᱠᱟ ᱨᱮᱯᱮ ᱰᱟᱣᱩᱱᱞᱳᱰᱟ ᱚᱱᱟ ᱢᱟ ᱵᱟᱝᱟ, ᱪᱮᱫ ᱟᱯᱞᱤᱠᱮᱥᱚᱱ ᱤᱫᱤ ᱠᱟᱛᱮ ᱟᱯᱮ ᱯᱮ ᱰᱟᱣᱩᱱᱞᱳᱰᱟ, ᱚᱱᱟ ᱟᱯᱮ ᱪᱮᱫ ᱞᱮᱠᱟ ᱨᱮᱯᱮ ᱰᱟᱣᱩᱱᱞᱳᱰᱟ ᱚᱱᱟ ᱦᱚᱸ ᱱᱚᱣᱟ ᱵᱷᱤᱰᱤᱭᱳ ᱨᱮᱞᱤᱧ ᱞᱟᱹᱭ ᱟᱠᱟᱫ ᱯᱮᱭᱟ᱾ ᱛᱚ ᱯᱷᱨᱮᱱᱰ, ᱫᱮᱞᱟ ᱵᱚ ᱟᱯᱮ ᱢᱟᱲᱟᱝ ᱥᱮᱫ ᱧᱮᱞ ᱢᱟ, ᱥᱠᱨᱤᱱ ᱨᱮᱠᱚᱨᱰᱚᱨ ᱟᱯᱮ ᱪᱮᱫ ᱞᱮᱠᱟ ᱨᱮᱯᱮ ᱰᱟᱣᱩᱱᱞᱳᱰᱟ, ᱛᱚ ᱚᱱᱟ ᱪᱮᱫ ᱞᱮᱠᱟ ᱯᱮ ᱤᱭᱩᱡᱟ, ᱥᱟᱶᱛᱮ ᱟᱯᱮ ᱵᱷᱤᱢᱮᱴ ᱟᱯᱮ ᱪᱮᱫ ᱞᱮᱠᱟ ᱨᱮᱯᱮ ᱰᱟᱣᱩᱱᱞᱳᱰᱟ ᱚᱱᱟ ᱤᱫᱤ ᱠᱟᱛᱮ ᱱᱚᱣᱟ ᱵᱷᱤᱰᱤᱭᱳ ᱨᱮᱞᱤᱧ ᱞᱟᱹᱭ ᱟᱠᱟᱫ ᱯᱮᱭᱟ᱾ ᱛᱚ ᱯᱷᱨᱮᱱᱰ, ᱟᱯᱮ ᱵᱷᱤᱢᱮᱴ ᱯᱮ ᱰᱟᱣᱩᱱᱞᱳᱰᱟ ᱚᱱᱟ ᱢᱟᱞᱤᱧ ᱞᱟᱹᱭ ᱟᱠᱟᱫ ᱯᱮᱭᱟ᱾ ᱡᱩᱫᱤ ᱵᱷᱤᱢᱮᱴ ᱤᱭᱩᱡᱽ ᱵᱟᱯᱮ ᱵᱟᱲᱟᱭᱟ ᱛᱚ ᱚᱱᱟ ᱪᱮᱫ ᱞᱮᱠᱟ ᱨᱮᱯᱮ ᱤᱭᱩᱡᱟ, ᱛᱚ ᱟᱯᱮ ᱠᱚᱢᱮᱱᱴ ᱢᱟ ᱱᱚᱣᱟ ᱵᱷᱤᱰᱤᱭᱳ ᱨᱮ, ᱟᱹᱞᱤᱧ ᱱᱮᱠᱥᱴ ᱵᱷᱤᱰᱤᱭᱳ ᱟᱯᱮ ᱴᱷᱮᱱ ᱞᱤᱧ ᱟᱹᱜᱩ ᱥᱮᱴᱮᱨᱟ ᱵᱷᱤᱢᱮᱴ ᱪᱮᱫ ᱞᱮᱠᱟ ᱨᱮᱠᱚ ᱤᱭᱩᱡᱟ, ᱡᱩᱫᱤ ᱵᱟᱯᱮ ᱵᱟᱲᱟᱭ ᱠᱷᱟᱱ᱾ ᱛᱚ ᱯᱷᱨᱮᱱᱰ, ᱢᱟ ᱛᱚᱵᱮ ᱡᱚᱦᱟᱨ ᱜᱮ, ᱢᱟᱲᱟᱝ ᱥᱮᱫ ᱵᱷᱤᱰᱤᱭᱳ ᱧᱮᱞ ᱢᱟ᱾ ᱯᱷᱨᱮᱱᱰ, ᱛᱚ ᱟᱵᱚᱧ ᱤᱫᱤ ᱵᱚᱱᱟ ᱯᱞᱮ ᱥᱴᱳᱨ᱾ ᱯᱞᱮ ᱥᱴᱳᱨ ᱨᱮ ᱱᱚᱰᱮ ᱟᱵᱚ ᱥᱟᱨᱪ ᱟᱵᱚ ᱥᱠᱨᱤᱱ ᱨᱮᱠᱚᱨᱰ᱾ ᱛᱚ ᱧᱮᱞ ᱢᱟ, ᱥᱠᱨᱤᱱ ᱨᱮᱠᱚᱨᱰ ᱱᱳ ᱮᱰ᱾ ᱛᱚ ᱟᱵᱚ ᱱᱚᱰᱮ ᱥᱟᱨᱪ ᱠᱮᱫ ᱠᱷᱟᱱ ᱜᱮᱵᱚ ᱥᱠᱨᱤᱱ ᱨᱮᱠᱚᱨᱰ ᱛᱚ ᱦᱤᱡᱩᱜᱼᱟ ᱥᱠᱨᱤᱱ ᱨᱮᱠᱚᱨᱰ ᱱᱳ ᱮᱰ, ᱚᱱᱟ ᱟᱵᱚ ᱵᱚ ᱤᱱᱥᱴᱚᱞᱟ᱾ ᱛᱚ ᱯᱷᱨᱮᱱᱰ, ᱰᱤᱥᱠᱨᱤᱯᱥᱚᱱ ᱨᱮ ᱞᱤᱝᱠ ᱤᱧ ᱮᱢ ᱠᱟᱜᱼᱟ, ᱚᱸᱰᱮ ᱠᱷᱚᱱᱟᱜ ᱦᱚᱸ ᱟᱯᱮ ᱱᱚᱣᱟ ᱯᱮ ᱤᱱᱥᱴᱚᱞ ᱫᱟᱲᱮᱭᱟᱜᱼᱟ᱾ ᱛᱚ ᱤᱱᱥᱴᱚᱞ ᱠᱮᱫ ᱛᱟᱭᱚᱢ ᱱᱚᱰᱮ ᱳᱯᱚᱱ ᱮ ᱠᱷᱚᱡᱚᱜᱼᱟ, ᱳᱯᱚᱱ ᱟᱵᱚ ᱵᱚ ᱠᱞᱤᱠᱟ᱾ ᱳᱯᱚᱱ ᱠᱮᱫ ᱛᱟᱭᱚᱢ ᱱᱚᱝᱠᱟ ᱤᱱᱴᱟᱨᱯᱷᱮᱥ ᱟᱵᱚ ᱴᱷᱮᱱ ᱦᱤᱡᱩᱜᱼᱟ᱾ ᱛᱚ ᱟᱹᱞᱤᱧ ᱵᱷᱤᱰᱤᱭᱳ ᱠᱚᱞᱤᱧ ᱨᱮᱠᱚᱨᱰ ᱟᱠᱟᱫᱼᱟ ᱢᱤᱫᱴᱤᱡ ᱵᱟᱨᱭᱟ ᱯᱮᱭᱟ, ᱛᱚ ᱚᱱᱟ ᱦᱤᱡᱩᱜ ᱠᱟᱱᱟ, ᱟᱯᱮ ᱫᱚ ᱵᱟᱭ ᱦᱮᱡ ᱟᱯᱮᱭᱟ᱾ ᱛᱚ ᱤᱱᱟᱹ ᱛᱟᱭᱚᱢ ᱟᱯᱮ ᱪᱮᱫ ᱯᱮ ᱪᱤᱠᱟᱹᱭᱟ, ᱱᱚᱰᱮ ᱧᱮᱞ ᱢᱮ ᱞᱟᱛᱟᱨ ᱨᱮ ᱥᱮᱴᱤᱝ ᱚᱞ ᱟᱠᱟᱱᱟ, ᱟᱨ ᱥᱮᱴᱤᱝ ᱚᱞ ᱚᱯᱥᱚᱱ ᱢᱮᱱᱟᱜᱼᱟ, ᱚᱞ ᱟᱠᱟᱱᱟ ᱫᱚ ᱵᱟᱝᱟ, ᱥᱮᱴᱤᱝ ᱚᱯᱥᱚᱱ ᱢᱮᱱᱟᱜᱼᱟ, ᱚᱸᱰᱮ ᱠᱞᱤᱠ ᱢᱮ᱾ ᱚᱸᱰᱮ ᱠᱞᱤᱠ ᱠᱮᱫ ᱛᱟᱭᱚᱢ ᱥᱮᱴᱤᱝ ᱧᱚᱜᱟᱵᱚ ᱟᱵᱚ, ᱛᱚᱵᱮ ᱮᱱᱟᱝ ᱟᱵᱚ ᱱᱚᱣᱟ ᱡᱚ ᱩᱜᱽᱞᱤ ᱡᱟᱦᱟᱸ ᱱᱤᱛᱚᱝ ᱦᱤᱞᱟᱹᱜ ᱠᱟᱱᱟ, ᱛᱚ ᱚᱱᱠᱟ ᱟᱯᱮ ᱯᱮ ᱟᱹᱜᱩ ᱫᱟᱲᱮᱭᱟᱜᱼᱟ ᱥᱮᱴᱤᱝ ᱞᱮ ᱮᱱᱟᱝ᱾ ᱛᱚ ᱟᱵᱚ ᱪᱮᱫ ᱵᱚ ᱪᱤᱠᱟᱹᱭᱟ, ᱞᱟᱛᱟᱨ ᱥᱮᱫ ᱵᱚ ᱥᱠᱨᱚᱞᱟ, ᱞᱟᱛᱟᱨ ᱵᱚ ᱦᱤᱡᱩᱜᱼᱟ᱾ ᱛᱚ ᱱᱚᱣᱟ ᱩᱜᱽᱞᱤ ᱪᱤᱱᱦᱟᱹ ᱡᱟᱦᱟᱸ ᱡᱚ ᱦᱮᱡ ᱟᱠᱟᱱᱟ, ᱚᱱᱟ ᱪᱤᱱᱦᱟᱹ ᱟᱵᱚ ᱱᱚᱰᱮ ᱟᱹᱜᱩᱭᱟᱵᱚ ᱪᱮᱫ ᱞᱮᱠᱟᱨᱮ, ᱥᱠᱨᱤᱱ ᱨᱮᱠᱚᱨᱰ ᱴᱷᱮᱱ᱾ ᱛᱚ show a logon image while recording setting, ᱚᱸᱰᱮ ᱞᱳᱜᱳ ᱤᱢᱮᱡᱽ ᱡᱟᱦᱟᱸ ᱡᱚ ᱚᱞ ᱟᱠᱟᱱᱟ, ᱚᱸᱰᱮ ᱟᱵᱚ ᱵᱚ ᱠᱞᱤᱠᱟ᱾ ᱞᱳᱜᱳ ᱤᱢᱮᱡᱽ ᱚᱞ ᱟᱠᱟᱱ ᱴᱷᱮᱱ ᱱᱚᱰᱮ ᱧᱮᱞ ᱢᱟ ᱩᱜᱽᱞᱤ ᱪᱤᱱᱦᱟᱹ ᱡᱟᱦᱟᱸ ᱟᱵᱚ ᱵᱚ ᱛᱚᱵᱚ ᱤᱭᱩᱡᱮᱜᱼᱟ, ᱛᱚ ᱚᱱᱟ ᱩᱜᱽᱞᱤ ᱪᱤᱱᱦᱟᱹ ᱱᱤᱛᱚᱝ ᱢᱮᱱᱟᱜᱼᱟ, ᱡᱟᱦᱟᱸ ᱡᱚ ᱤᱧ ᱱᱤᱛᱚᱝ ᱤᱧ ᱤᱭᱩᱡᱮᱜᱼᱟ, ᱚᱱᱟ ᱢᱮᱱᱟᱜᱼᱟ᱾ ᱛᱚ ᱟᱵᱚ ᱰᱚᱴ ᱴᱷᱮᱱ ᱵᱚ ᱠᱞᱤᱠᱟ, ᱡᱟᱦᱟᱸ ᱯᱮᱱᱥᱤᱞ ᱢᱮᱱᱟᱜᱼᱟ ᱚᱸᱰᱮ ᱵᱚ ᱠᱞᱤᱠᱟ᱾ ᱚᱸᱰᱮ ᱵᱚ ᱠᱞᱤᱠ ᱠᱮᱫ ᱠᱷᱟᱱ ᱫᱚ ᱟᱵᱚ ᱟᱹᱜᱩ ᱵᱚᱱᱟ ᱚᱠᱟᱛᱮ? ᱤᱢᱮᱡᱽ᱾ ᱡᱟᱦᱟᱸ ᱱᱚᱣᱟ ᱤᱢᱮᱡᱽ ᱟᱵᱚ ᱵᱚ ᱵᱮᱱᱟᱣ ᱟᱠᱟᱫᱼᱟ, ᱡᱮ ᱱᱚᱣᱟ ᱩᱜᱽᱞᱤ ᱤᱢᱮᱡᱽ ᱟᱵᱚ ᱵᱚ ᱵᱮᱱᱟᱣ ᱟᱠᱟᱫᱼᱟ, ᱚᱱᱟ ᱤᱢᱮᱡᱽ ᱴᱷᱮᱱ ᱟᱵᱚ ᱵᱚ ᱦᱤᱡᱩᱜᱼᱟ᱾ ᱛᱚ ᱯᱷᱨᱮᱱᱰ, ᱧᱮᱞ ᱢᱟ, ᱤᱢᱮᱡᱽ ᱯᱟᱱᱛᱮ ᱟᱵᱚ᱾ ᱛᱚ ᱱᱚᱜᱼᱚᱭ ᱛᱚᱨᱟ ᱧᱮᱞ ᱢᱟ, ᱱᱚᱣᱟ ᱤᱢᱮᱡᱽ ᱵᱮᱱᱟᱣ ᱟᱠᱟᱫ ᱞᱤᱧ᱾ ᱛᱚ ᱚᱱᱟ ᱤᱢᱮᱡᱽ ᱨᱮ ᱠᱞᱤᱠ ᱠᱮᱵᱚ᱾ ᱟᱯᱮ ᱦᱚᱸ ᱱᱚᱝᱠᱟ ᱵᱮᱱᱟᱣ ᱯᱮ᱾ ᱱᱚᱝᱠᱟ ᱵᱮᱱᱟᱣ ᱟᱠᱟᱫ, ᱠᱞᱤᱠ ᱠᱟᱛᱮ ᱱᱚᱰᱮ ᱠᱟᱹᱡ ᱥᱩᱨ ᱧᱚᱜ ᱢᱟ᱾ ᱛᱤᱱᱟᱹᱜ ᱥᱟᱭᱤᱡᱽ ᱫᱚᱨᱠᱟᱨ ᱠᱟᱱᱟ ᱥᱩᱨ ᱢᱟ, ᱮᱸᱰᱮ ᱠᱷᱚᱱ ᱛᱮ ᱰᱚᱱ ᱪᱮᱛᱟᱱ ᱨᱮ ᱚᱞ ᱟᱠᱟᱱᱟ, ᱰᱚᱱ ᱚᱞ ᱟᱠᱟᱱᱟ, ᱚᱸᱰᱮ ᱠᱞᱤᱠ ᱢᱟ᱾ ᱚᱸᱰᱮ ᱠᱞᱤᱠ ᱠᱮᱫ ᱛᱟᱭᱚᱢ ᱛᱚ ᱱᱚᱣᱟ ᱦᱩᱭᱮᱱᱟ᱾ ᱛᱚ ᱯᱷᱨᱮᱱᱰ, ᱦᱩᱭᱱᱟ ᱪᱮᱫ? ᱱᱤᱛᱚᱝ ᱥᱟᱭᱤᱡᱽ ᱱᱚᱰᱮ ᱚᱞ ᱟᱠᱟᱱᱟ᱾ ᱛᱚ ᱱᱚᱰᱮ ᱧᱮᱞ ᱢᱟ, ᱥᱟᱭᱤᱡᱽ ᱱᱚᱰᱮ ᱚᱞ ᱟᱠᱟᱱᱟ᱾ ᱥᱟᱭᱤᱡᱽ ᱟᱵᱚ ᱛᱤᱱᱟᱹᱜ ᱵᱚ ᱫᱚᱨᱠᱟᱨᱚᱜ ᱠᱟᱱᱟ, ᱛᱤᱱᱟᱹᱜ ᱥᱮᱬᱟ, ᱛᱤᱱᱟᱹᱜ ᱦᱩᱰᱤᱧ, ᱚᱱᱟ ᱟᱵᱚ ᱪᱮᱛᱟᱱ ᱨᱮ ᱰᱤᱯᱮᱱᱰ ᱟᱭ, ᱥᱟᱭᱤᱡᱽ ᱚᱱᱩᱥᱟᱨᱮ᱾ ᱛᱚ ᱞᱳᱜᱳ ᱚᱯᱮᱥᱤᱴᱤ ᱱᱚᱣᱟ ᱯᱩᱨᱟᱹ 100 ᱨᱮᱜᱮ ᱛᱟᱦᱮᱱ ᱢᱟ᱾ ᱡᱩᱫᱤ ᱟᱵᱚ ᱵᱚ ᱠᱚᱢ ᱟᱠᱟᱫᱼᱟ ᱥᱮ, ᱛᱚ ᱵᱟᱭ ᱧᱮᱞᱚᱜᱼᱟ, ᱧᱮᱞ ᱢᱟ ᱵᱟᱭ ᱧᱮᱞᱚᱜᱼᱟ᱾ ᱛᱚ 100 ᱨᱮᱜᱮ ᱛᱟᱦᱮᱱ ᱠᱷᱟᱱ ᱫᱚ ᱯᱩᱨᱟᱹ 100% ᱧᱮᱞᱚᱜᱼᱟ᱾ ᱥᱳ ᱞᱳᱜᱳ ᱱᱚᱰᱮ ᱮᱱᱮᱵᱚᱞ ᱟᱵᱚ, ᱦᱮᱞᱟ, ᱚᱱᱠᱟ ᱮᱱᱮᱵᱚᱞ ᱟᱵᱚ᱾ ᱮᱸᱰᱮᱠᱷᱟᱱ ᱛᱮ ᱞᱚᱠ ᱯᱚᱡᱤᱥᱚᱱ, ᱞᱚᱠ ᱯᱚᱡᱤᱥᱚᱱ ᱚᱱᱟ ᱫᱚ ᱵᱟᱵᱚ ᱮᱱᱮᱵᱚᱞ ᱨᱮᱦᱚᱸ ᱴᱷᱤᱠ ᱜᱮᱭᱟ᱾ ᱛᱚ fix position on record while recording, ᱛᱚ ᱟᱵᱚ ᱯᱷᱤᱠᱥ ᱠᱟᱜ ᱠᱷᱟᱱ ᱵᱚ ᱨᱮᱠᱚᱨᱰᱤᱝ ᱪᱟᱹᱞᱩ ᱠᱚᱜ ᱜᱮᱭᱟ᱾ ᱛᱚ ᱰᱤᱥᱯᱞᱮ ᱨᱮ ᱞᱟᱭᱤᱴ ᱤᱬᱤᱡᱚᱜ ᱨᱮᱦᱚᱸ᱾ ᱮᱸᱰᱮᱠᱷᱟᱱ ᱛᱮ ᱞᱟᱛᱟᱨ ᱨᱮᱵᱚ ᱧᱟᱢᱮᱜᱼᱟ ᱵᱚᱨᱰᱚᱨ᱾ ᱛᱚ ᱱᱚᱰᱮ ᱟᱵᱚ ᱡᱟᱦᱟᱸ ᱠᱟᱞᱟᱨ ᱟᱵᱚ ᱫᱚᱦᱚ ᱥᱟᱱᱟ ᱵᱚᱱᱟ, ᱚᱱᱟ ᱠᱟᱞᱟᱨ ᱵᱚ ᱫᱚᱦᱚ ᱫᱟᱲᱮᱭᱟᱜᱼᱟ᱾ ᱮᱸᱰᱮᱠᱷᱟᱱ ᱛᱮ ᱟᱵᱚ ᱪᱮᱫ ᱵᱚ ᱪᱤᱠᱟᱹᱭᱟ? ᱵᱮᱠ ᱟᱵᱚ᱾ ᱛᱚ ᱵᱮᱠ ᱟᱵᱚ, ᱵᱮᱠ ᱠᱟᱛᱮ ᱱᱚᱝᱠᱟ ᱵᱚ ᱦᱤᱡᱩᱜᱼᱟ᱾ ᱦᱮᱡ ᱮᱱ ᱛᱟᱭᱚᱢ ᱛᱚ ᱱᱚᱰᱮ ᱧᱮᱞ ᱢᱟ, ᱛᱚ ᱧᱮᱞ ᱢᱟ, ᱱᱤᱛᱚᱝ ᱟᱹᱞᱤᱧ ᱮᱴᱟᱜᱟᱜ ᱛᱮᱞᱤᱧ ᱨᱮᱠᱚᱨᱰᱤᱝ ᱮᱜᱼᱟ, ᱡᱟᱦᱟᱸ ᱡᱩ ᱱᱚᱰᱮ ᱨᱮᱠᱚᱨᱰ ᱵᱟᱭ ᱜᱟᱱᱚᱜ ᱠᱟᱱᱟ, ᱛᱚ ᱚᱱᱟᱛᱮ ᱵᱟᱹᱞᱤᱧ ᱞᱟᱹᱭ ᱫᱟᱲᱮᱭᱟᱯᱮ ᱠᱟᱱᱟ, ᱚᱱᱟᱛᱮ ᱟᱹᱞᱤᱧ ᱮᱴᱟᱜᱟᱜ ᱛᱮᱞᱤᱧ ᱨᱮᱠᱚᱨᱰᱤᱝ ᱮᱜᱼᱟ᱾ ᱛᱚ ᱱᱚᱣᱟ ᱡᱮ ᱱᱚᱰᱮ ᱵᱷᱤᱰᱤᱭᱳ ᱚᱯᱥᱚᱱ ᱢᱮᱱᱟᱜᱼᱟ, ᱚᱱᱟ ᱵᱷᱤᱰᱤᱭᱳ ᱚᱯᱥᱚᱱ ᱨᱮ ᱠᱞᱤᱠ ᱠᱟᱛᱮ ᱟᱵᱚ ᱚᱸᱰᱮ ᱨᱮᱠᱚᱨᱰᱤᱝ ᱚᱯᱥᱚᱱ ᱦᱤᱡᱩᱜᱼᱟ᱾ ᱨᱮᱠᱚᱨᱰᱤᱝ ᱚᱯᱥᱚᱱ ᱦᱤᱡᱩᱜᱼᱟ᱾ ᱛᱚ ᱱᱚᱰᱮ ᱟᱵᱚ ᱵᱷᱤᱰᱤᱭᱳ ᱵᱚ ᱨᱮᱠᱚᱨᱰᱟ, ᱡᱟᱦᱟᱸ ᱡᱩ ᱥᱠᱨᱤᱱ ᱵᱚ ᱨᱮᱠᱚᱨᱰᱟ, ᱮᱸᱰᱮᱠᱷᱚᱱ ᱛᱮ ᱱᱚᱣᱟ ᱵᱷᱚᱭᱮᱥ ᱤᱢᱮᱡᱽ ᱵᱚ ᱟᱹᱜᱩᱭᱟ, ᱥᱮᱴᱤᱝ ᱢᱮᱱᱟᱜᱼᱟ᱾ ᱛᱚ ᱱᱚᱣᱟ ᱪᱤᱱᱦᱟᱹ ᱢᱮᱱᱟᱜᱼᱟ, ᱱᱚᱣᱟ ᱪᱤᱱᱦᱟᱹ ᱡᱩᱫᱤ ᱟᱵᱚ ᱵᱚ ᱠᱞᱤᱠᱟ, ᱮᱱᱠᱷᱟᱱ ᱫᱚ ᱵᱷᱤᱰᱤᱭᱳ ᱵᱚᱱᱫᱚᱜᱼᱟ᱾ ᱛᱚ ᱪᱮᱫ ᱞᱮᱠᱟ ᱨᱮ ᱥᱴᱟᱨᱴᱚᱜᱼᱟ? ᱱᱚᱰᱮ ᱟᱵᱚ ᱵᱷᱤᱰᱤᱭᱳ ᱨᱮᱵᱚ ᱠᱞᱤᱠ ᱮᱫ ᱠᱷᱟᱱ ᱫᱚ ᱚᱴᱳᱢᱮᱴᱤᱠ ᱥᱴᱟᱨᱴ ᱦᱤᱡᱩᱜᱼᱟ᱾ ᱱᱚᱰᱮ ᱵᱚ ᱠᱞᱤᱠ ᱮᱫ ᱠᱷᱟᱱ ᱩᱜᱽᱞᱤ ᱦᱤᱡᱩᱜᱼᱟ᱾ ᱡᱟᱦᱟᱸ ᱡᱮ ᱟᱵᱚ ᱨᱮᱠᱚᱨᱰᱤᱝ, ᱡᱟᱦᱟᱸ ᱱᱤᱛᱚᱝ ᱞᱤᱧ ᱨᱮᱠᱚᱨᱰᱤᱝ ᱮᱜᱼᱟ, ᱚᱱᱟ ᱨᱮᱠᱚᱨᱰᱤᱝ ᱚᱯᱥᱚᱱ ᱡᱟᱦᱟᱸ ᱡᱮ ᱚᱸᱰᱮ ᱴᱟᱭᱢᱟᱨ ᱢᱮᱱᱟᱜᱼᱟ, ᱚᱱᱟ ᱴᱟᱭᱢᱟᱨ ᱫᱚ ᱱᱚᱣᱟ ᱨᱮ ᱵᱟᱭ ᱥᱳᱭᱟ, ᱛᱚ ᱠᱷᱟᱹᱞᱤ ᱩᱜᱽᱞᱤ ᱜᱮ ᱥᱳᱭᱟᱭ᱾ ᱛᱚ ᱯᱷᱨᱮᱱᱰ, ᱱᱚᱝᱠᱟ ᱠᱟᱛᱮ ᱟᱯᱮ ᱥᱠᱨᱤᱱ ᱯᱮ ᱨᱮᱠᱚᱨᱰᱟ᱾ ᱛᱚ ᱟᱨ ᱢᱤᱫᱴᱤᱡ ᱵᱷᱤᱰᱤᱭᱳ ᱟᱹᱞᱤᱧ ᱱᱚᱣᱟ ᱨᱮᱜᱮ ᱞᱤᱧ ᱞᱟᱹᱭ ᱟᱯᱮ ᱠᱟᱱᱟ, ᱡᱟᱦᱟᱸ ᱡᱩ ᱯᱷᱨᱮᱱᱰ ᱠᱚᱠᱚ ᱨᱤᱠᱩᱭᱮᱥᱴ ᱞᱟᱜᱼᱟ ᱞᱤᱝᱠ ᱮᱢ ᱢᱟ ᱰᱤᱥᱠᱨᱤᱯᱥᱚᱱ ᱨᱮ, ᱛᱚ ᱞᱤᱝᱠ ᱢᱟᱞᱤᱧ ᱮᱢ ᱜᱮᱭᱟ᱾ ᱛᱚ ᱟᱯᱮ ᱪᱮᱫᱚᱜ ᱢᱟ ᱡᱮ ᱟᱯᱮ ᱡᱩᱫᱤ ᱚᱱᱟ ᱞᱤᱝᱠ ᱠᱷᱚᱱᱟᱜ ᱯᱮ ᱰᱟᱣᱩᱱᱞᱳᱰ ᱠᱟᱛᱮ ᱯᱮ ᱤᱭᱩᱡᱟ, ᱛᱚ ᱟᱨᱜᱮ ᱟᱯᱮ ᱫᱚᱨᱠᱟᱨ ᱡᱚᱦᱚᱜ ᱦᱚᱭᱨᱟᱱᱚᱜ ᱟᱯᱮ᱾ ᱛᱚ ᱟᱯᱮ ᱥᱮᱱᱚᱜ ᱯᱮ ᱠᱨᱳᱢ ᱵᱨᱟᱣᱡᱟᱨ, ᱡᱟᱦᱟᱸ ᱱᱚᱣᱟ ᱞᱤᱧ ᱞᱟᱹᱭ ᱟᱯᱮ ᱠᱟᱱᱟ ᱱᱟᱦᱟᱜ ᱵᱷᱤᱰᱢᱮᱴ, ᱡᱟᱦᱟᱸ ᱡᱚ ᱵᱷᱤᱰᱢᱮᱴ ᱵᱨᱟᱣᱡᱟᱨ, ᱚᱱᱟ ᱟᱯᱮ ᱪᱮᱫ ᱞᱮᱠᱟ ᱨᱮᱯᱮ ᱧᱟᱢᱟ᱾ ᱛᱚ ᱟᱯᱮ ᱵᱷᱤᱰᱢᱮᱴ ᱵᱨᱟᱣᱡᱟᱨ ᱧᱟᱢ ᱞᱟᱹᱜᱤᱫ ᱠᱷᱟᱱ ᱫᱚ ᱟᱯᱮ ᱠᱨᱳᱢ ᱵᱨᱟᱣᱡᱟᱨ ᱨᱮ ᱥᱮᱱᱚᱜ ᱢᱟ᱾ ᱠᱨᱳᱢ ᱵᱨᱟᱣᱡᱟᱨ ᱨᱮ ᱥᱮᱱ ᱠᱟᱛᱮ ᱚᱸᱰᱮ ᱥᱟᱨᱪ ᱢᱟ᱾ ᱛᱚ ᱟᱯᱮ ᱪᱮᱫ ᱯᱮ ᱥᱟᱨᱪᱟ? ᱱᱚᱰᱮ VID MATE, ᱵᱷᱤᱰᱢᱮᱴ᱾ ᱛᱚ ᱵᱷᱤᱰᱢᱮᱴ APK, ᱵᱷᱤᱰᱢᱮᱴ APK ᱟᱯᱮ ᱥᱟᱨᱪ ᱠᱮᱫ ᱠᱷᱟᱱ ᱜᱮ ᱟᱯᱮ ᱦᱤᱡᱩᱜ ᱟᱯᱮ ᱵᱷᱤᱰᱢᱮᱴ APK᱾ ᱛᱚ ᱪᱮᱛᱟᱱ ᱨᱮ ᱛᱚ ᱱᱚᱜᱼᱚᱭ ᱧᱮᱞ ᱢᱟ, VidMate for Android APK download, apkpure.com᱾ ᱛᱚ ᱱᱚᱣᱟ ᱮᱯ ᱟᱯᱮ ᱤᱱᱥᱴᱚᱞ ᱢᱟ᱾ ᱚᱞ ᱨᱮ ᱠᱞᱤᱠ ᱠᱮᱫ ᱛᱟᱭᱚᱢ ᱟᱯᱮ ᱱᱚᱝᱠᱟ ᱤᱱᱴᱟᱨᱯᱷᱮᱥ ᱧᱟᱢ ᱟᱯᱮᱭᱟ, ᱡᱟᱦᱟᱸ ᱵᱷᱤᱛᱨᱤ ᱨᱮ ᱟᱯᱮ ᱱᱚᱣᱟ ᱰᱟᱣᱩᱱᱞᱳᱰ APK ᱚᱞ ᱟᱠᱟᱱᱟ᱾ ᱛᱚ ᱱᱚᱣᱟ ᱦᱩᱭᱩᱜ ᱠᱟᱱᱟ 15.5 MB ᱠᱟᱱᱟ᱾ ᱛᱚ ᱚᱸᱰᱮ ᱰᱟᱣᱩᱱᱞᱳᱰ APK ᱚᱞ ᱟᱠᱟᱱᱟ, ᱚᱸᱰᱮ ᱠᱞᱤᱠ ᱢᱟ᱾ ᱰᱟᱣᱩᱱᱞᱳᱰ APK ᱴᱷᱮᱱ ᱠᱞᱤᱠ ᱠᱮᱫ ᱛᱟᱭᱚᱢ ᱛᱚ ᱦᱤᱡᱩᱜᱼᱟ ᱰᱟᱣᱩᱱᱞᱳᱰ ᱞᱟᱹᱜᱤᱫ ᱳᱠᱮ ᱚᱯᱥᱚᱱ᱾ ᱛᱚ ᱱᱚᱰᱮ ᱧᱮᱞ ᱢᱟ, ᱳᱠᱮ ᱚᱯᱥᱚᱱ ᱦᱮᱡ ᱟᱠᱟᱱᱟ᱾ ᱱᱚᱣᱟ ᱳᱠᱮ ᱨᱮ ᱠᱞᱤᱠ ᱠᱮᱫ ᱠᱷᱟᱱ ᱫᱚ ᱟᱯᱮ ᱰᱟᱣᱩᱱᱞᱳᱰ ᱦᱩᱭᱩᱜᱼᱟ᱾ ᱛᱚ ᱳᱠᱮ ᱨᱮ ᱠᱞᱤᱠ ᱢᱮ᱾ ᱳᱠᱮ ᱨᱮ ᱠᱞᱤᱠ ᱠᱮᱫ ᱛᱟᱭᱚᱢ ᱛᱚ ᱧᱮᱞᱟᱵᱚ ᱰᱤᱴᱮᱞ ᱨᱮ ᱠᱞᱤᱠᱟ ᱛᱤᱱᱟᱹᱜ ᱰᱟᱣᱩᱱᱞᱳᱰ ᱦᱩᱭᱩᱜ ᱠᱟᱱᱟ᱾ ᱛᱚ ᱧᱮᱞᱟ ᱰᱟᱣᱩᱱᱞᱳᱰ ᱦᱩᱭᱩᱜ ᱠᱟᱱᱟ᱾ ᱛᱚ ᱯᱷᱨᱮᱱᱰ, ᱟᱹᱞᱤᱧ ᱚᱞᱨᱮᱰᱤ ᱢᱮᱱᱟᱜᱼᱟ, ᱚᱱᱟᱛᱮ ᱟᱹᱞᱤᱧ ᱰᱟᱣᱩᱱᱞᱳᱰ ᱵᱟᱹᱞᱤᱧ ᱠᱷᱚᱡᱚᱜ ᱠᱟᱱᱟ, ᱟᱹᱞᱤᱧ ᱚᱞᱨᱮᱰᱤ ᱢᱮᱱᱟᱜᱼᱟ᱾ ᱟᱯᱮ ᱱᱚᱝᱠᱟ ᱜᱮ ᱰᱟᱣᱩᱱᱞᱳᱰ ᱠᱟᱛᱮ ᱟᱯᱮ ᱪᱟᱹᱞᱩᱭ ᱯᱮ᱾ ᱯᱷᱨᱮᱱᱰ, ᱵᱷᱤᱰᱤᱭᱳ ᱯᱮ ᱧᱮᱞ ᱠᱮᱫᱟ, ᱛᱚ ᱪᱮᱫ ᱞᱮᱠᱟ ᱯᱮ ᱵᱩᱡᱷᱟᱹᱣ ᱠᱮᱜᱼᱟ? ᱠᱚᱢᱮᱱᱴ ᱵᱚᱠᱥ ᱨᱮ ᱠᱚᱢᱮᱱᱴ ᱢᱟ᱾ ᱚᱠᱚᱭ ᱠᱚ ᱵᱟᱯᱮ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱨᱮ ᱠᱞᱤᱠ ᱢᱟ, ᱱᱳᱴᱤᱯᱷᱤᱠᱮᱥᱚᱱ ᱡᱟ ᱱᱳᱴᱤᱯᱷᱤᱠᱮᱥᱚᱱ ᱨᱮ ᱠᱞᱤᱠ ᱢᱟ, ᱮᱸᱰᱮ ᱠᱷᱚᱱ ᱫᱚ ᱚᱞ ᱱᱳᱴᱤᱯᱷᱤᱠᱮᱥᱚᱱ ᱨᱮ ᱠᱞᱤᱠ ᱠᱟᱜ ᱢᱟ᱾ ᱛᱚ ᱯᱷᱨᱮᱱᱰ, ᱵᱷᱤᱰᱤᱭᱳ ᱵᱮᱥ ᱯᱮ ᱵᱩᱡᱷᱟᱹᱣ ᱠᱷᱟᱱ ᱞᱟᱭᱤᱠ ᱢᱟ, ᱠᱚᱢᱮᱱᱴ ᱢᱟ ᱟᱨ ᱵᱷᱤᱰᱤᱭᱳ ᱥᱮᱭᱟᱨ ᱢᱟ ᱯᱷᱨᱮᱱᱰ᱾ ᱢᱟ ᱛᱚᱵᱮ ᱡᱚᱦᱟᱨ ᱜᱮ᱾